ᱦᱮᱞᱳ, ᱡᱚᱦᱟᱨ ᱜᱮ ᱵᱚᱭᱦᱟ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ, ᱢᱮᱱᱮᱫ ᱠᱟᱹᱱᱟᱹᱧ ᱵᱚᱭᱦᱟ, ᱚᱠᱟᱨᱮ ᱞᱟᱜᱟᱣ ᱠᱟᱱᱟ ᱱᱤᱭᱟᱹ ᱫᱚ? ᱱᱚᱣᱟ ᱫᱚ ᱞᱟᱜᱟᱣ ᱠᱟᱱᱟ ᱟᱡᱚᱫᱤᱭᱟᱹ ᱵᱩᱨᱩ ᱡᱮᱞᱮᱝ ᱥᱮᱨᱮᱝ ᱟᱛᱳ ᱨᱮ᱾ ᱟᱪᱪᱷᱟ, ᱟᱪᱪᱷᱟ, ᱚᱠᱚᱭᱴᱟᱜ ᱠᱟᱱ ᱛᱟᱢ ᱮᱢ? ᱤᱧ ᱫᱚ ᱵᱟᱝᱠᱟ ᱢᱩᱨᱢᱩ ᱠᱟᱹᱱᱟᱹᱧ᱾ ᱟᱪᱪᱷᱟ, ᱟᱪᱪᱷᱟ, ᱩᱱᱤ ᱵᱟᱝᱠᱟ ᱢᱩᱨᱢᱩ ᱡᱟᱦᱟᱸᱭ ᱵᱟᱵᱟ ᱢᱮᱱᱛᱮ ᱞᱮ ᱪᱤᱱᱦᱟᱹᱣ ᱤᱫᱤ ᱠᱟᱱᱟ, ᱩᱱᱤ ᱵᱟᱝᱠᱟ ᱢᱩᱨᱢᱩ ᱠᱟᱱᱟᱢ? ᱦᱳᱭ, ᱦᱳᱭ, ᱦᱳᱭ᱾ ᱛᱚ ᱜᱟᱛᱮ ᱠᱚ, ᱡᱟᱦᱟᱸᱭ ᱦᱚᱲ ᱱᱚᱝᱠᱟ ᱠᱚ ᱢᱮᱱᱮᱫ ᱛᱟᱦᱮᱱᱟ ᱡᱮ ᱵᱚᱞᱮ ᱥᱚᱢᱟᱡᱽ ᱜᱚᱜᱚ ᱟᱨ ᱥᱚᱢᱟᱡᱽ ᱵᱟᱵᱟ ᱫᱚᱠᱤᱱ ᱡᱷᱩᱴᱟ ᱜᱮᱭᱟ, ᱮᱲᱮ ᱜᱮᱭᱟ ᱠᱤᱱ, ᱪᱤᱴᱤᱝ ᱵᱟᱡᱽ ᱠᱤᱱ ᱠᱟᱛᱷᱟᱜ ᱠᱟᱱᱟ, ᱛᱚ ᱩᱱᱠᱩ ᱠᱚ ᱵᱟᱠᱷᱨᱟ ᱛᱮᱜᱮ ᱱᱚᱣᱟ ᱵᱷᱤᱰᱤᱭᱳ ᱫᱚᱧ ᱟᱹᱜᱩ ᱟᱠᱟᱫᱼᱟ᱾ ᱟᱨ ᱡᱟᱦᱟᱸ ᱛᱤᱱᱟᱹᱜ ᱜᱮ ᱤᱧᱨᱮᱱ ᱥᱟᱵᱥᱠᱨᱟᱭᱵᱟᱨ ᱢᱮᱱᱟᱜ ᱯᱮᱭᱟ, ᱤᱧ ᱵᱟᱲᱟᱭ ᱜᱮᱭᱟ ᱟᱯᱮ ᱫᱚ ᱥᱚᱢᱟᱡᱽ ᱜᱚᱜᱚ ᱥᱚᱢᱟᱡᱽ ᱵᱟᱵᱟ ᱜᱮᱯᱮ ᱥᱟᱯᱳᱨᱴ ᱠᱤᱱ ᱠᱟᱱᱟ, ᱥᱮ ᱩᱱᱠᱤᱱᱟᱜ ᱡᱟᱦᱟᱸ ᱵᱷᱟᱞᱤ ᱠᱟᱨᱱᱟᱢᱟ ᱧᱮᱞ ᱠᱟᱛᱮ ᱜᱮ ᱟᱹᱰᱤ ᱠᱟᱡᱟᱠ ᱯᱮ ᱥᱟᱯᱳᱨᱴ ᱠᱤᱱ ᱠᱟᱱᱟ᱾ ᱚᱱᱟ ᱢᱟ ᱟᱹᱰᱤ ᱱᱟᱯᱟᱭ ᱠᱟᱛᱷᱟ ᱠᱟᱱᱟ, ᱵᱮᱥ ᱠᱟᱛᱷᱟ ᱠᱟᱱᱟ᱾ ᱥᱮ ᱤᱧ ᱫᱚ ᱱᱚᱣᱟ ᱠᱷᱟᱹᱛᱤᱨ ᱛᱤᱧ ᱢᱮᱱᱫᱟ ᱱᱚᱣᱟ ᱠᱟᱛᱷᱟ ᱫᱚ, ᱡᱮ ᱵᱚᱞᱮ ᱡᱟᱦᱟᱸᱭ ᱩᱱᱠᱤᱱ ᱨᱮᱱ ᱦᱮᱴᱟᱨ ᱠᱟᱱᱟ ᱠᱚ, ᱩᱱᱠᱤᱱ ᱨᱮᱱ ᱫᱩᱥᱢᱟᱱ ᱠᱟᱱᱟ ᱠᱚ, ᱩᱱᱠᱤᱱ ᱨᱮᱱ ᱥᱚᱛᱨᱩ ᱠᱟᱱᱟ ᱠᱚ, ᱩᱱᱠᱩ ᱵᱟᱠᱷᱨᱟ ᱛᱮ ᱡᱟᱦᱟᱸᱭ ᱠᱚ ᱢᱮᱱᱮᱜᱼᱟ ᱡᱮ ᱵᱚᱞᱮ ᱡᱟᱦᱟᱸ ᱟᱛᱳ ᱴᱚᱞᱟ ᱨᱮ ᱫᱩᱯᱲᱩᱵ ᱠᱚ ᱦᱚᱦᱚ ᱞᱮᱫᱟ ᱢᱟᱴᱷ ᱨᱮ, ᱮᱱᱠᱷᱟᱱ ᱥᱚᱢᱟᱡᱽ ᱵᱟᱵᱟ ᱪᱮᱫᱟᱜ ᱵᱟᱭ ᱪᱟᱞᱟᱣ ᱞᱮᱱᱟ? ᱛᱮ ᱞᱮᱠᱟᱛᱮ ᱟᱭᱢᱟ ᱨᱚᱠᱚᱢ ᱮᱞᱤᱜᱮᱥᱚᱱ ᱤᱞᱡᱟᱢ ᱠᱚ ᱞᱟᱜᱟᱣ ᱟᱫᱮᱭᱟ ᱟᱨ ᱠᱚ ᱢᱮᱛᱟᱭ ᱠᱟᱱᱟ ᱱᱚᱣᱟ ᱜᱮ ᱡᱮ ᱵᱚᱞᱮ ᱱᱩᱭ ᱫᱚ ᱟᱛᱳ ᱦᱚᱲ ᱥᱟᱶᱛᱮ ᱫᱩᱥᱢᱟᱱᱤ ᱥᱮ ᱜᱟᱫᱟᱨᱤ ᱠᱟᱹᱢᱤᱭᱮᱫᱟ, ᱵᱟᱭ ᱥᱮᱴᱮᱨ ᱞᱮᱱᱟ ᱪᱮᱫᱟᱜ? ᱟᱹᱰᱤ ᱢᱟᱨᱟᱝ ᱠᱩᱠᱞᱤ, ᱟᱹᱰᱤ ᱢᱟᱨᱟᱝ ᱥᱟᱵᱟᱞ ᱠᱟᱱᱟ ᱱᱚᱣᱟ᱾ ᱛᱚᱵᱮ ᱪᱮᱫᱟᱜ ᱵᱟᱭ ᱥᱮᱴᱮᱨ ᱞᱮᱱᱟ? ᱪᱮᱫ ᱠᱷᱟᱹᱛᱤᱨ ᱫᱚ ᱵᱟᱭ ᱥᱮᱴᱮᱨ ᱞᱮᱱᱟ? ᱟᱯᱮᱭᱟᱜ ᱢᱚᱱ ᱨᱮ ᱡᱟᱦᱟᱸ ᱜᱩᱰᱜᱩᱰᱟᱹᱣ ᱵᱟᱲᱟᱭ ᱠᱟᱱᱟ ᱥᱟᱵᱟᱞ, ᱚᱱᱟ ᱥᱟᱵᱟᱞ ᱨᱮᱱᱟᱜ ᱡᱚᱵᱟᱵ ᱜᱮ ᱛᱮᱦᱮᱧ ᱱᱚᱣᱟ ᱵᱷᱤᱰᱤᱭᱳ ᱨᱮᱯᱮ ᱵᱟᱲᱟᱭ ᱧᱟᱢ ᱫᱟᱲᱮᱭᱟᱜᱼᱟ ᱟᱨ ᱯᱮ ᱵᱩᱡᱷᱟᱹᱣ ᱫᱟᱲᱮᱭᱟᱜᱼᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱢᱟ ᱯᱮ ᱧᱮᱞ ᱪᱩᱠᱟᱹᱣ ᱠᱮᱫ ᱜᱮᱭᱟ᱾ ᱤᱱᱴᱨᱳ ᱨᱮ ᱱᱚᱝᱠᱟ ᱯᱮ ᱟᱸᱡᱚᱢ ᱠᱮᱫᱟ, ᱱᱚᱝᱠᱟ ᱯᱮ ᱧᱮᱞ ᱠᱮᱫᱟ ᱡᱮ ᱵᱚᱞᱮ ᱥᱚᱢᱟᱡᱽ ᱵᱟᱵᱟ ᱟᱨ ᱤᱧ ᱛᱟᱞᱟᱨᱮ ᱡᱟᱦᱟᱸ ᱠᱚᱞ ᱜᱟᱯᱟᱞᱢᱟᱨᱟᱣ ᱦᱩᱭ ᱞᱮᱱᱟ, ᱚᱱᱟ ᱨᱮᱱᱟᱜ ᱨᱮᱠᱚᱨᱰᱤᱝ ᱯᱮ ᱟᱸᱡᱚᱢ ᱠᱮᱫᱟ᱾ ᱡᱟᱦᱟᱸ ᱯᱮ ᱟᱸᱡᱚᱢ ᱠᱮᱫᱟ ᱜᱟᱛᱮ ᱠᱚ, ᱚᱱᱟ ᱨᱮᱱᱟᱜ ᱯᱷᱩᱞ ᱨᱮᱠᱚᱨᱰᱤᱝ ᱟᱯᱮ ᱢᱩᱪᱟᱹᱫ ᱫᱷᱟᱹᱨᱤᱡ ᱯᱮ ᱟᱸᱡᱚᱢᱟ᱾ ᱟᱯᱮᱭᱟᱜ ᱢᱚᱱ ᱨᱮᱱᱟᱜ ᱡᱟᱦᱟᱸ ᱰᱟᱣᱩᱴ ᱢᱮᱱᱟᱜᱼᱟ, ᱡᱟᱦᱟᱸ ᱟᱯᱮᱭᱟᱜ ᱠᱩᱠᱞᱤ ᱢᱮᱱᱟᱜ ᱛᱟᱯᱮᱭᱟ, ᱡᱟᱦᱟᱸ ᱥᱟᱣᱟᱞ ᱢᱮᱱᱟᱜ ᱛᱟᱯᱮᱭᱟ, ᱯᱨᱚᱛᱤᱴᱤ ᱥᱟᱣᱟᱞ ᱨᱮᱱᱟᱜ ᱡᱟᱦᱟᱸ ᱢᱚᱱ ᱨᱮ ᱟᱯᱮᱭᱟᱜ ᱦᱟᱴᱵᱟᱴᱟᱜ ᱠᱟᱱᱟ, ᱚᱱᱟ ᱨᱮᱱᱟᱜ ᱡᱟᱵᱟᱵ ᱱᱚᱣᱟ ᱵᱷᱤᱰᱤᱭᱳ ᱨᱮᱯᱮ ᱧᱟᱢᱟ᱾ ᱱᱚᱣᱟ ᱠᱚᱞ ᱨᱮᱠᱚᱨᱰᱤᱝ ᱛᱟᱞᱟ ᱨᱮᱜᱮ ᱯᱮ ᱵᱩᱡᱷᱟᱹᱣ ᱧᱟᱢᱟ ᱟᱯᱮᱭᱟᱜ ᱢᱚᱱ ᱨᱮᱱᱟᱜ ᱠᱩᱠᱞᱤ ᱨᱮᱱᱟᱜ ᱛᱮᱞᱟ ᱫᱚ᱾ ᱦᱮᱸ ᱜᱟᱛᱮ ᱠᱚ, ᱚᱱᱟᱛᱤᱧ ᱢᱮᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱚᱭᱮᱥ ᱨᱮᱠᱚᱨᱰᱤᱝ ᱠᱟᱱᱟ, ᱤᱧ ᱟᱨ ᱥᱚᱢᱟᱡᱽ ᱵᱟᱵᱟ ᱛᱟᱞᱟᱨᱮ ᱡᱟᱦᱟᱸ ᱠᱟᱛᱷᱟ ᱜᱟᱯᱟᱞᱢᱟᱨᱟᱣ ᱦᱩᱭ ᱞᱮᱱᱟ, ᱚᱱᱟ ᱯᱟᱹᱦᱤᱞ ᱵᱚᱱ ᱟᱸᱡᱚᱢ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱟᱪᱪᱷᱟ, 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 ᱴᱷᱤᱠ ᱜᱮᱭᱟ᱾ ᱟᱫᱚ ᱵᱟᱵᱟ, ᱛᱟᱦᱚᱞᱮ ᱢᱤᱫᱴᱮᱡ ᱠᱟᱛᱷᱟᱧ ᱢᱮᱱᱟ, ᱢᱤᱫᱴᱮᱡ ᱠᱟᱛᱷᱟᱧ ᱠᱩᱠᱞᱤ ᱢᱮᱭᱟ, ᱡᱮ ᱵᱚᱞᱮ ᱚᱱᱟ ᱞᱟᱹᱭ ᱧᱟᱢ ᱛᱷᱚᱲᱟ ᱜᱟᱱ, ᱢᱟᱱᱮ ᱟᱹᱰᱤ ᱢᱟᱨᱟᱝ ᱥᱟᱣᱟᱞ ᱯᱚᱭᱫᱟᱜ ᱠᱟᱱᱟ ᱚᱱᱟ ᱠᱟᱛᱷᱟ ᱠᱟᱨᱚᱱ ᱫᱤᱥᱚᱢ ᱨᱮᱱ ᱦᱚᱲ ᱴᱷᱮᱱ ᱥᱮ ᱢᱚᱱ ᱨᱮ᱾ ᱟᱨ ᱟᱭᱢᱟ ᱟᱭᱢᱟ ᱦᱚᱲ ᱱᱚᱝᱠᱟ ᱠᱟᱛᱷᱟ ᱮᱞᱤᱜᱮᱥᱚᱱ ᱟᱵᱮᱱ ᱪᱮᱛᱟᱱ ᱨᱮᱠᱚ ᱞᱟᱜᱟᱣ ᱫᱟ ᱥᱮ ᱟᱨᱳᱯ ᱠᱚ ᱞᱟᱜᱟᱣ ᱫᱟ ᱡᱮ ᱵᱚᱞᱮ ᱟᱵᱮᱱ ᱫᱚ ᱠᱟᱛᱷᱟᱭ ᱯᱚᱭᱥᱟ ᱞᱳᱵᱷ ᱛᱮ, ᱯᱚᱭᱥᱟ ᱠᱷᱟᱹᱛᱤᱨ ᱛᱮ ᱥᱠᱩᱞ ᱵᱮᱱ ᱠᱷᱩᱞᱟᱹᱣ ᱠᱟᱜᱼᱟ᱾ ᱟᱨ ᱥᱮ ᱵᱟᱝ ᱱᱚᱝᱠᱟ ᱦᱚᱸᱠᱚ ᱢᱮᱱ ᱦᱚᱪᱚᱭᱮᱫᱟ ᱡᱮ ᱵᱚᱞᱮ ᱱᱩᱠᱤᱱ ᱫᱚ ᱮᱴᱟᱜ ᱮᱴᱟᱜ ᱡᱟᱭᱜᱟ ᱠᱷᱚᱱ ᱥᱟᱦᱟᱡᱽᱡᱚ ᱥᱮ ᱵᱮᱛᱚᱱ ᱦᱚᱸᱠᱤᱱ ᱧᱟᱢ ᱮᱫᱟ, ᱢᱟᱥᱤᱠ ᱵᱮᱛᱚᱱ᱾ ᱦᱮᱸ, ᱟᱫᱚ ᱵᱮᱯᱟᱨ ᱫᱚ ᱦᱩᱭᱩᱜ ᱠᱟᱱᱟ, ᱱᱚᱣᱟ ᱫᱚ ᱫᱤᱥᱚᱢ ᱦᱚᱲ ᱞᱟᱹᱜᱤᱫ ᱱᱤᱭᱟᱹ ᱜᱮᱞᱤᱧ ᱢᱮᱱᱟ ᱡᱮ ᱟᱹᱞᱤᱧ ᱫᱚ ᱠᱳᱱᱳ ᱚᱠᱚᱭᱟᱜ ᱴᱟᱠᱟ ᱨᱮᱱᱟᱜ ᱦᱚᱸ ᱚᱱᱠᱟ ᱫᱚ ᱫᱚᱨᱠᱟᱨ ᱵᱟᱹᱱᱩᱜ ᱛᱟᱹᱞᱤᱧᱟ, ᱟᱨ ᱡᱮ ᱢᱟᱹᱦᱱᱟᱹ ᱢᱟᱹᱦᱱᱟᱹ ᱴᱟᱠᱟ ᱢᱚᱴᱟ ᱚᱝᱠᱚ ᱨᱮᱱᱟᱜ ᱴᱟᱠᱟ ᱞᱤᱧ ᱧᱟᱢ ᱮᱫᱟ, ᱚᱱᱠᱟᱱᱟᱜ ᱠᱟᱛᱷᱟ ᱦᱚᱸ ᱵᱟᱝ ᱠᱟᱱᱟ᱾ ᱟᱹᱞᱤᱧ ᱫᱚ ᱪᱮᱥᱴᱟ ᱢᱮᱱᱟᱜ ᱛᱟᱹᱞᱤᱧᱟ ᱥᱟᱱᱛᱟᱲ ᱥᱚᱢᱟᱡᱽ ᱞᱟᱦᱟ ᱞᱟᱹᱜᱤᱫ, ᱟᱨ ᱚᱱᱟ ᱞᱟᱹᱜᱤᱫ ᱜᱮ ᱠᱟᱹᱢᱤ ᱢᱮᱱ ᱦᱩᱭ ᱠᱟᱱᱟ᱾ ᱟᱨ ᱡᱟᱦᱟᱸᱭ ᱜᱮ ᱡᱟᱦᱟᱱᱟᱜ ᱠᱚ ᱢᱮᱱ ᱦᱚᱪᱚ, ᱟᱹᱞᱤᱧ ᱫᱚ ᱚᱱᱟ ᱵᱮᱯᱟᱨ ᱛᱮᱫᱚ ᱵᱟᱹᱞᱤᱧ ᱢᱮᱱ ᱜᱮᱭᱟ, ᱠᱤᱱᱛᱩ ᱟᱹᱞᱤᱧ ᱫᱚ ᱥᱳᱥᱟᱞ ᱢᱤᱰᱤᱭᱟ ᱫᱟᱨᱟᱭ ᱛᱮ ᱚᱲᱟᱜ ᱫᱩᱣᱟᱹᱨ ᱥᱮ ᱟᱹᱞᱤᱧᱟᱜ ᱠᱟᱹᱢᱤ ᱠᱟᱹᱥᱱᱤ ᱡᱚᱛᱚ ᱜᱮᱠᱚ ᱧᱮᱞ ᱠᱟᱫᱟ, ᱡᱚᱛᱚ ᱜᱮᱵᱚᱱ ᱧᱮᱞ ᱮᱫᱟ᱾ ᱠᱤᱱᱛᱩ ᱟᱹᱞᱤᱧᱟᱜ ᱫᱚ ᱚᱱᱟ ᱠᱚ ᱡᱟᱦᱟᱸ ᱠᱚᱠᱚ ᱢᱮᱱᱫᱟ, ᱚᱱᱟ ᱠᱚ ᱞᱟᱭᱤᱱ ᱨᱮᱫᱚ ᱢᱤᱫᱴᱤᱡ ᱦᱚᱸ ᱵᱟᱹᱞᱤᱧ ᱡᱚᱲᱟᱜ ᱠᱟᱱᱟ᱾ ᱦᱮᱸ, ᱦᱮᱸ, ᱵᱟᱝ, ᱴᱷᱤᱠ, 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 ᱴᱷᱤᱠ᱾ ᱟᱵᱮᱱᱟᱜ ᱠᱚᱨᱢᱚ, ᱟᱵᱮᱱᱟᱜ ᱡᱟᱦᱟᱸ ᱠᱟᱹᱢᱤ ᱦᱚᱨᱟ ᱵᱮᱱ ᱮᱦᱚᱵ ᱟᱠᱟᱫᱼᱟ, ᱟᱹᱰᱤ ᱯᱷᱟᱭᱤᱱ, ᱟᱹᱰᱤ ᱢᱚᱡᱽ, ᱫᱤᱥᱚᱢ ᱦᱚᱲ ᱟᱹᱰᱤ ᱛᱮᱫ ᱠᱚ ᱠᱩᱥᱤ ᱠᱟᱣᱫᱟ᱾ ᱟᱨ ᱠᱟᱨᱚᱱ ᱤᱧ ᱫᱚ ᱪᱮᱫᱟᱜ ᱤᱧ ᱵᱩᱡᱷᱟᱹᱣ ᱧᱟᱢ ᱮᱫᱟ, ᱱᱚᱣᱟ ᱫᱚ ᱤᱧ ᱫᱚ ᱠᱚᱢᱮᱱᱴ ᱦᱚᱛᱮ ᱛᱮᱜᱮᱧ ᱵᱩᱡᱷᱟᱹᱣ ᱧᱟᱢ ᱮᱫᱟ ᱛᱚ᱾ ᱟᱨ ᱟᱵᱮᱱᱟᱜ ᱡᱟᱦᱟᱸ ᱪᱮᱱᱮᱞ ᱠᱟᱱᱟ, ᱪᱮᱱᱮᱞ ᱫᱚ ᱫᱚᱥᱟᱨ ᱦᱤᱞᱳᱜ ᱠᱷᱟᱡ ᱜᱤᱧ ᱧᱟᱢ ᱟᱠᱟᱫᱼᱟ ᱥᱟᱶ ᱥᱟᱶ ᱛᱮᱜᱮ᱾ ᱛᱚ ᱟᱵᱮᱱᱟᱜ ᱪᱮᱱᱮᱞ ᱦᱚᱸ ᱚᱰᱤᱭᱮᱱᱥ ᱤᱧ ᱞᱟᱹᱭ ᱟᱠᱟᱫ ᱠᱚᱣᱟ ᱡᱮ ᱱᱚᱣᱟ ᱪᱮᱱᱮᱞ ᱨᱮ ᱡᱚᱯᱲᱟᱜ ᱛᱟᱵᱚᱱ ᱯᱮ, ᱯᱨᱚᱢᱳᱴ ᱦᱚᱸᱧ ᱯᱨᱚᱢᱳᱴ ᱟᱠᱟᱫ ᱛᱟᱵᱮᱱᱟ, ᱴᱷᱤᱠ ᱜᱮᱭᱟ? ᱟᱪᱪᱷᱟ, ᱟᱪᱪᱷᱟ, ᱟᱹᱞᱤᱧ ᱦᱟᱸᱜ ᱤᱛᱤᱢᱚᱫᱽᱫᱷᱮ ᱜᱮ ᱵᱮᱥ ᱵᱟᱹᱲᱤᱡ ᱠᱷᱚᱵᱚᱨ ᱞᱤᱧ ᱮᱢᱟ ᱦᱟᱯᱮᱭᱟ ᱡᱮ ᱚᱱᱟ ᱪᱮᱱᱮᱞ ᱫᱟᱨᱟᱭ ᱛᱮ᱾ ᱦᱮᱸ, ᱦᱮᱸ, ᱚᱱᱟᱜᱤᱧ ᱞᱟᱹᱭ ᱠᱟᱜ᱾ ᱢᱟᱞᱚᱛᱤ ᱯᱟᱴᱥᱟᱞᱟ ᱯᱩᱨᱩᱞᱤᱭᱟ ᱢᱮᱱᱛᱮ ᱢᱤᱫᱴᱤᱡ ᱪᱮᱱᱮᱞ ᱢᱮᱱᱟᱜᱼᱟ, ᱚᱱᱟ ᱪᱮᱱᱮᱞ ᱨᱮ᱾ ᱦᱮᱸ, ᱚᱱᱟ ᱚᱰᱤᱭᱮᱱᱥ ᱤᱧ ᱞᱟᱹᱭ ᱠᱟᱜ ᱠᱚᱣᱟ ᱡᱮ ᱱᱚᱝᱠᱟ ᱱᱚᱝᱠᱟ ᱵᱮᱯᱟᱨ ᱠᱟᱱᱟ, ᱱᱚᱣᱟ ᱫᱚ ᱥᱚᱢᱟᱡᱽ ᱵᱟᱵᱟ, ᱥᱚᱢᱟᱡᱽ ᱜᱚᱜᱚᱣᱟᱜ ᱡᱟᱦᱟᱸ ᱪᱮᱱᱮᱞ ᱠᱟᱱᱟ, ᱟᱵᱚᱣᱟᱜ ᱵᱩᱜᱤ ᱵᱟᱹᱲᱤᱡ ᱱᱚᱣᱟ ᱦᱚᱛᱮ ᱛᱮᱜᱮ ᱩᱱᱠᱤᱱ ᱦᱟᱸᱜ ᱠᱤᱱ ᱵᱟᱲᱟᱭ ᱦᱚᱪᱚ ᱵᱚᱱᱟ᱾ ᱥᱮ ᱫᱩᱠ ᱥᱩᱠ ᱨᱮᱱᱟᱜ ᱟᱭᱢᱟ ᱜᱚᱴᱮᱡ ᱵᱮᱯᱟᱨ ᱛᱟᱦᱮᱱᱟ, ᱥᱮ ᱥᱤᱠᱷᱱᱟᱹᱛ ᱨᱮᱱᱟᱜ ᱟᱭᱢᱟ ᱜᱚᱴᱮᱡ ᱵᱮᱯᱟᱨ ᱛᱟᱦᱮᱱᱟ, ᱱᱚᱣᱟ ᱪᱮᱱᱮᱞ ᱢᱟᱫᱽᱫᱷᱚᱢ ᱛᱮᱜᱮ ᱠᱤᱱ ᱵᱟᱲᱟᱭ ᱦᱚᱪᱚ ᱵᱚᱱᱟ ᱱᱟᱦᱟᱜ᱾ ᱱᱚᱝᱠᱟ ᱤᱧ, ᱱᱚᱝᱠᱟ ᱵᱷᱟᱵᱮᱧ ᱞᱟᱹᱭ ᱟᱠᱟᱫ ᱠᱚᱣᱟ, ᱴᱷᱤᱠ ᱜᱮᱭᱟ? ᱯᱨᱚᱢᱳᱴ ᱟᱠᱟᱫ ᱛᱟᱵᱮᱱᱟᱹᱧ, ᱚᱥᱩᱵᱤᱫᱷᱟ ᱵᱟᱝ ᱠᱟᱱᱟ, ᱯᱨᱚᱢᱳᱴ ᱟᱠᱟᱫ ᱛᱟᱵᱮᱱᱟᱹᱧ, ᱟᱵᱮᱱ ᱫᱚ ᱠᱳᱱᱳ ᱪᱤᱱᱛᱟᱹ ᱨᱮᱱᱟᱜ ᱠᱟᱛᱷᱟ ᱵᱟᱝ ᱠᱟᱱᱟ᱾ ᱟᱨ ᱠᱟᱛᱷᱟ ᱦᱩᱭᱩᱜ ᱠᱟᱱᱟ ᱵᱟᱵᱟ, ᱱᱚᱣᱟ ᱜᱮ ᱫᱮᱠ, ᱤᱧᱟᱹᱜ ᱠᱟᱛᱷᱟ ᱫᱚ ᱱᱚᱣᱟ ᱠᱟᱱᱟ ᱡᱮ ᱵᱚᱞᱮ ᱴᱟᱠᱟ ᱯᱚᱭᱥᱟ ᱟᱨ ᱱᱚᱣᱟ ᱥᱤᱠᱷᱱᱟᱹᱛ ᱢᱚᱫᱽᱫᱷᱮ ᱫᱚ ᱟᱹᱰᱤ ᱰᱤᱯᱷᱟᱨᱮᱱᱥ ᱢᱮᱱᱟᱜᱼᱟ, ᱦᱮᱸ ᱥᱮ ᱵᱟᱝ? ᱚᱵᱚᱥᱥᱳᱭ, ᱟᱹᱞᱤᱧ ᱡᱩᱫᱤ ᱴᱟᱠᱟ ᱤᱱᱠᱟᱢ ᱞᱤᱧ ᱪᱮᱥᱴᱟ ᱠᱮᱭᱟ, ᱛᱚ ᱵᱤᱡᱽᱱᱮᱥ ᱞᱤᱧ ᱪᱟᱹᱞᱩ ᱠᱮᱭᱟ, ᱦᱮᱸ? ᱪᱟᱹᱞᱩ ᱠᱮᱭᱟ ᱵᱮᱱ, ᱱᱤᱥᱪᱚᱭ ᱵᱮᱱ ᱪᱟᱹᱞᱩ ᱠᱮᱭᱟ᱾ ᱦᱮᱸ, ᱟᱹᱞᱤᱧ ᱫᱚ ᱵᱤᱡᱽᱱᱮᱥ ᱫᱚ ᱵᱟᱹᱞᱤᱧ ᱠᱚᱨᱟᱣ ᱮᱫᱟ, ᱫᱤᱥᱚᱢ ᱦᱚᱲ ᱨᱮᱱᱟᱜ ᱠᱟᱹᱢᱤ ᱨᱮᱱᱟᱜ ᱞᱤᱧ ᱪᱮᱥᱴᱟᱭᱮᱫᱟ᱾ ᱦᱮᱸ, ᱦᱮᱸ, ᱦᱮᱸ᱾ ᱟᱫᱚ ᱢᱮᱱᱮᱫ ᱠᱟᱹᱱᱟᱹᱧ ᱵᱟᱵᱟ, ᱢᱤᱫᱴᱮᱡ ᱤᱧᱟᱹᱜ ᱢᱚᱱ ᱨᱮᱦᱚᱸ ᱠᱩᱠᱞᱤ ᱨᱟᱠᱟᱵ ᱟᱠᱟᱱᱟ, ᱥᱮ ᱫᱤᱥᱚᱢ ᱦᱚᱲ ᱴᱷᱮᱱ ᱠᱩᱠᱞᱤ ᱨᱟᱠᱟᱵ ᱟᱠᱟᱱᱟ ᱢᱤᱫᱴᱮᱡ, ᱟᱹᱰᱤ ᱦᱚᱞᱟ ᱚᱱᱟ ᱠᱟᱨᱚᱱ ᱛᱮᱜᱮ ᱟᱹᱰᱤ ᱟᱨᱡᱮᱱᱴ ᱤᱧ ᱯᱷᱳᱱᱟᱢ ᱠᱟᱱ ᱛᱟᱦᱮᱱᱟ, ᱟᱫᱚ ᱟᱹᱰᱤ ᱵᱤᱡᱤᱢ ᱛᱟᱦᱮᱸ ᱠᱟᱱᱟ᱾ ᱠᱳᱱᱳ ᱠᱟᱨᱚᱱ ᱛᱮ ᱦᱚᱭᱛᱳ ᱯᱟᱥᱮᱡ ᱵᱟᱢ ᱥᱟᱵ ᱫᱟᱲᱮᱭᱟᱫᱟ᱾ ᱛᱚ ᱤᱧᱟᱹᱜ ᱢᱚᱱ ᱨᱮᱱᱟᱜ ᱠᱩᱠᱞᱤ ᱫᱚ ᱱᱚᱣᱟ ᱜᱮ ᱡᱮ ᱵᱚᱞᱮ ᱱᱟᱦᱟᱜ ᱢᱤᱫᱴᱟᱝ ᱟᱵᱮᱱ ᱨᱮᱱ ᱠᱟᱨᱭᱟᱠᱚᱨᱛᱟ ᱡᱟᱦᱟᱸᱭ ᱢᱮᱱᱟᱭᱟ, ᱢᱤᱫᱴᱟᱝ ᱟᱵᱮᱱ ᱨᱮᱱ ᱥᱚᱦᱚᱡᱳᱜᱤᱛᱟ ᱡᱟᱦᱟᱸᱭ ᱫᱚ ᱢᱤᱫᱴᱟᱝ ᱢᱮᱰᱟᱢ ᱜᱮ ᱱᱟᱦᱟᱜ ᱚᱱᱟ ᱵᱷᱤᱰᱤᱭᱳ ᱦᱚᱛᱮ ᱛᱮ ᱢᱮᱱᱮᱫ ᱠᱟᱱᱟᱭ ᱡᱮ ᱵᱚᱞᱮ ᱟᱢ ᱫᱚ ᱵᱟᱝᱢᱟ ᱟᱹᱛᱩ ᱦᱚᱲ ᱢᱟᱴᱷ ᱨᱮᱠᱚ ᱦᱚᱦᱚᱣᱟᱫ ᱢᱮ ᱛᱟᱦᱮᱱᱟ, ᱥᱠᱩᱞ ᱢᱟᱴᱷ ᱨᱮ, ᱛᱚ ᱚᱸᱰᱮ ᱵᱟᱢ ᱥᱮᱴᱮᱨ ᱞᱮᱱᱟ᱾ ᱤᱧᱟᱹᱜ ᱠᱩᱠᱞᱤ ᱫᱚ ᱱᱤᱭᱟᱹ ᱜᱮ ᱢᱟᱨᱟᱝ ᱠᱩᱠᱞᱤ ᱠᱟᱱᱟ, ᱠᱟᱨᱚᱱ ᱤᱧ ᱡᱚᱛᱚ ᱠᱤᱪᱷᱩᱧ ᱵᱩᱡᱷᱟᱹᱣ ᱪᱟᱵᱟᱭᱮᱫ ᱠᱟᱱᱟ, ᱠᱤᱱᱛᱩ ᱱᱮᱜᱼᱮ ᱱᱤᱭᱟᱹ ᱛᱷᱚᱲᱟ ᱜᱟᱱ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱟᱢ ᱚᱸᱰᱮ ᱦᱚᱦᱚᱣᱟᱫ ᱢᱮᱭᱟ ᱠᱚ ᱡᱮ ᱵᱚᱞᱮ ᱪᱮᱫᱟᱜ ᱵᱟᱢ ᱪᱟᱞᱟᱣ ᱞᱮᱱᱟ? ᱱᱮᱜᱼᱮ ᱱᱤᱭᱟᱹ ᱡᱤᱱᱤᱥᱴᱟ ᱠᱞᱤᱭᱟᱨ ᱠᱟᱹᱧ ᱢᱮ ᱥᱮ ᱫᱤᱥᱚᱢ ᱦᱚᱲ ᱠᱞᱤᱭᱟᱨ ᱠᱟᱠᱚ ᱢᱮ, ᱮᱱᱠᱷᱟᱱ ᱵᱩᱡᱷᱟᱹᱣ ᱧᱟᱢᱟ ᱠᱚ ᱥᱟᱹᱨᱤ ᱠᱟᱛᱷᱟᱴᱟ ᱪᱮᱫ ᱠᱟᱱᱟ, ᱴᱷᱤᱠ ᱜᱮᱭᱟ? ᱟᱫᱚ ᱟᱹᱞᱤᱧ ᱨᱮᱱ ᱫᱚ ᱵᱟᱵᱟ ᱢᱮᱱᱟᱭᱟ, ᱵᱟᱵᱟ ᱤᱱᱟᱹ ᱦᱤᱞᱳᱜ ᱫᱚ ᱟᱹᱰᱤ ᱨᱩᱣᱟᱹᱜ ᱠᱟᱱ ᱛᱟᱦᱮᱱᱟᱭ᱾ ᱟᱫᱚ ᱤᱱᱟᱹ ᱦᱤᱞᱳᱜ ᱟᱹᱞᱤᱧ ᱰᱟᱠᱛᱟᱨ ᱚᱲᱟᱜ ᱞᱤᱧ ᱪᱟᱞᱟᱜ ᱚᱠᱛᱚ ᱟᱹᱞᱤᱧ ᱠᱚ ᱞᱟᱹᱭᱟᱫ ᱞᱤᱧᱟ᱾ ᱟᱫᱚ ᱢᱮᱱᱫᱟᱹᱧ ᱥᱮᱨᱚᱠᱚᱢ ᱛᱚ ᱵᱷᱩᱞ ᱵᱷᱟᱱᱴᱤ ᱫᱚ ᱵᱟᱝ ᱦᱩᱭ ᱠᱟᱱᱟ᱾ ᱦᱮᱸ, ᱦᱮᱸ᱾ ᱟᱞᱳᱪᱚᱱᱟᱭ ᱛᱟᱵᱚᱱ ᱯᱮ ᱟᱹᱛᱩ ᱨᱮᱱᱟᱜ, ᱦᱮᱸ ᱥᱮ? ᱦᱮᱸ, ᱦᱮᱸ᱾ ᱥᱚᱢᱚᱨᱛᱷᱚᱱ ᱜᱮ ᱢᱮᱱᱟᱹᱧᱟ, ᱚᱱᱠᱟ ᱦᱚᱸᱞᱤᱧ ᱢᱮᱱ ᱟᱠᱟᱫ ᱠᱚᱣᱟ᱾ ᱟᱨ ᱵᱮᱥ ᱵᱟᱹᱲᱤᱡ ᱛᱚ ᱡᱚᱛᱚ ᱜᱮᱵᱚᱱ ᱵᱩᱡᱽ ᱫᱟᱲᱮᱭᱟᱜ ᱠᱟᱱᱟ᱾ ᱟᱫᱚ ᱚᱱᱟ ᱡᱟᱞᱟᱛᱮ ᱟᱹᱞᱤᱧ ᱦᱟᱸᱜ ᱵᱟᱹᱞᱤᱧ ᱥᱮᱴᱮᱨ ᱫᱟᱲᱮ ᱠᱟᱫᱟ, ᱚᱱᱟ ᱫᱚ ᱵᱟᱥᱛᱚᱵ ᱠᱟᱛᱷᱟ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱮᱴᱟᱜᱟᱜ ᱫᱚ ᱪᱮᱫ ᱦᱚᱸ ᱵᱟᱝ᱾ ᱦᱮᱸ, ᱦᱮᱸ, ᱦᱮᱸ᱾ ᱵᱟᱝ, ᱟᱢᱟᱜ ᱯᱨᱚᱛᱤᱴᱟ ᱵᱷᱤᱰᱤᱭᱳ ᱜᱮ ᱤᱧ ᱦᱚᱸᱧ ᱧᱮᱞ ᱵᱟᱲᱟᱭᱟ, ᱟᱭᱢᱟ ᱦᱚᱲ ᱡᱟᱦᱟᱸ ᱠᱚ ᱠᱚᱵᱷᱟᱨ ᱵᱟᱲᱟ ᱟᱠᱟᱫ, ᱚᱱᱟ ᱵᱷᱤᱰᱤᱭᱳ ᱠᱞᱤᱯ ᱠᱚᱨᱮᱧ ᱧᱮᱞ ᱵᱟᱲᱟᱭ ᱛᱟᱢᱟ ᱡᱮ ᱵᱚᱞᱮ ᱟᱹᱛᱩ ᱦᱚᱲ ᱠᱷᱚᱡ ᱫᱚ ᱵᱟᱢ ᱪᱮᱛᱟᱱᱚᱜ ᱠᱟᱱᱟ᱾ ᱤᱧ ᱫᱚᱧ ᱧᱮᱞᱮᱫ ᱛᱟᱢ ᱜᱮᱭᱟ ᱵᱷᱤᱰᱤᱭᱳ ᱠᱚᱫᱚ᱾ ᱟᱵᱮᱱ ᱫᱚ ᱟᱹᱛᱩ ᱦᱚᱲ ᱠᱷᱚᱡ ᱵᱟᱵᱮᱱ ᱪᱮᱛᱟᱱᱚᱜ ᱠᱟᱱᱟ, ᱮᱭ ᱠᱟᱨᱚᱱ ᱛᱮ, ᱠᱟᱨᱚᱱ ᱟᱹᱛᱩ ᱦᱚᱲ ᱱᱤᱭᱮ ᱛᱮᱜᱮ ᱟᱵᱮᱱ ᱢᱮᱱᱟᱜ ᱵᱮᱱᱟ, ᱟᱵᱮᱱ ᱩᱱᱠᱩ ᱱᱤᱭᱮ ᱛᱮ ᱪᱟᱞᱟᱣ ᱦᱩᱭᱩᱜ ᱛᱟᱵᱮᱱᱟ, ᱦᱮᱸ ᱥᱮ ᱵᱟᱝ? ᱱᱤᱥᱪᱚᱭ, ᱱᱤᱥᱪᱚᱭ, ᱱᱤᱥᱪᱚᱭ᱾ ᱢᱟᱱᱮ ᱩᱱᱠᱩ ᱨᱮᱱ, ᱩᱱᱠᱩ ᱢᱤᱢᱤᱫ ᱜᱚᱴᱮᱡ ᱜᱤᱫᱽᱨᱟᱹ ᱨᱮᱱ ᱢᱟᱹᱞᱤᱠ ᱠᱟᱱᱟ ᱠᱚ ᱢᱤᱢᱤᱫ ᱜᱚᱴᱮᱡ ᱜᱟᱨᱡᱮᱱ᱾ ᱟᱨ ᱩᱱᱠᱩ ᱜᱟᱨᱡᱮᱱ ᱚᱠᱚᱭ ᱠᱟᱱᱟ ᱠᱚ? ᱟᱹᱛᱩ ᱨᱮᱱ ᱦᱚᱲ᱾ ᱛᱮᱦᱮᱧ ᱡᱩᱫᱤ ᱩᱱᱠᱩ ᱥᱚᱸᱜᱮ ᱜᱮᱵᱮᱱ ᱵᱟᱹᱲᱤᱡᱚᱜᱼᱟ, ᱮᱱᱠᱷᱟᱱ ᱜᱤᱫᱽᱨᱟᱹ ᱫᱚ ᱚᱠᱚᱭ ᱠᱩᱞ ᱠᱚᱣᱟ ᱟᱵᱮᱱ ᱴᱷᱮᱱ ᱫᱚ ᱯᱟᱲᱦᱟᱣ ᱞᱟᱹᱜᱤᱫ ᱫᱚ, ᱦᱮᱸ ᱥᱮ ᱵᱟᱝ? ᱟᱫᱚ ᱱᱮᱜᱼᱮ ᱱᱤᱭᱟᱹ ᱡᱤᱱᱤᱥ ᱜᱮ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱱᱚᱝᱠᱟ ᱠᱚ ᱢᱮᱱᱫᱟ, ᱦᱮᱸ, ᱱᱤᱛᱚᱝ ᱫᱚ ᱴᱟᱠᱟ ᱯᱚᱭᱥᱟ ᱠᱤᱱ ᱧᱟᱢ ᱮᱫᱟ, ᱴᱟᱠᱟ ᱯᱚᱭᱥᱟ ᱠᱤᱱ ᱡᱚᱢ ᱮᱫᱟ, ᱚᱱᱟ ᱠᱷᱟᱹᱛᱤᱨ ᱛᱮ ᱛᱮᱦᱮᱧ ᱟᱹᱛᱩ ᱴᱚᱞᱟ ᱠᱚᱨᱮᱱ ᱦᱚᱲ ᱜᱤᱫᱽᱨᱟᱹ ᱵᱟᱠᱚ ᱠᱩᱞᱮᱫ ᱠᱚᱣᱟ ᱯᱟᱲᱦᱟᱣ ᱦᱚᱪᱚ ᱞᱟᱹᱜᱤᱫ ᱛᱮ, ᱴᱷᱤᱠ ᱢᱚᱛᱚ ᱵᱟᱹᱠᱤᱱ ᱨᱚᱲ ᱮᱫᱟ, ᱵᱟᱹᱠᱤᱱ ᱪᱮᱠᱟᱭᱮᱫᱟ, ᱟᱨ ᱠᱟᱛᱷᱟ ᱠᱚ ᱵᱟᱹᱠᱤᱱ ᱟᱸᱡᱚᱢ ᱮᱫᱟ, ᱱᱚᱝᱠᱟ ᱟᱭᱢᱟ ᱜᱚᱴᱮᱡ ᱮᱞᱤᱜᱮᱥᱚᱱ ᱠᱚ ᱞᱟᱜᱟᱣᱮᱫ ᱠᱟᱱᱟ᱾ ᱟᱫᱚ ᱱᱚᱣᱟ ᱜᱮ ᱤᱧᱟᱹᱜ ᱢᱚᱱ ᱨᱮ ᱜᱩᱰᱜᱩᱰᱟᱹᱜ ᱠᱟᱱ ᱛᱟᱦᱮᱱᱟ, ᱛᱮ ᱞᱮᱠᱟᱛᱮ ᱤᱧ ᱦᱟᱸᱜ ᱯᱷᱳᱱ ᱦᱩᱭ ᱠᱟᱱᱟ᱾ ᱚᱱᱟᱜᱮ ᱡᱮ ᱵᱚᱞᱮ ᱢᱟᱴᱷ ᱨᱮᱠᱚ ᱦᱚᱦᱚ ᱢᱮ ᱛᱟᱦᱮᱱᱟ, ᱵᱟᱢ ᱥᱮᱴᱮᱨ ᱞᱮᱱᱟ, ᱚᱱᱮ ᱚᱱᱟᱜᱮ ᱛᱷᱚᱲᱟ ᱜᱟᱱ ᱠᱩᱠᱞᱤ ᱛᱟᱦᱮᱸ ᱠᱟᱱᱟ᱾ ᱟᱫᱚ ᱦᱮᱸ, ᱟᱫᱚ ᱟᱹᱞᱤᱧ ᱫᱚ ᱮᱠᱟᱭ ᱦᱚᱲ ᱠᱟᱱᱟᱞᱤᱧ ᱛᱚ, ᱟᱹᱞᱤᱧ ᱫᱚ ᱧᱮᱞ ᱵᱮᱱ, ᱡᱟᱦᱟᱸ ᱥᱮᱫ ᱵᱮᱱ ᱠᱟᱹᱢᱤᱭᱟ ᱚᱱᱛᱮ ᱜᱮ ᱢᱤᱫ ᱥᱮᱱᱟᱜ ᱜᱮᱵᱮᱱ ᱠᱟᱹᱢᱤ ᱫᱟᱲᱮᱭᱟᱜᱼᱟ, ᱵᱟᱨ ᱥᱮᱱᱟᱜ ᱛᱚ ᱵᱟᱝ ᱵᱮᱱ ᱠᱟᱹᱢᱤ ᱫᱟᱲᱮᱭᱟᱜᱼᱟ ᱥᱮ᱾ ᱵᱟᱝ, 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 ᱵᱟᱝ᱾ ᱦᱮᱸ, ᱟᱫᱚ ᱡᱩᱫᱤ ᱦᱟᱸᱜ ᱟᱹᱞᱤᱧ ᱦᱚᱸ ᱰᱟᱠᱛᱟᱨ ᱚᱲᱟᱜ ᱵᱟᱹᱞᱤᱧ ᱪᱟᱞᱟᱣ ᱠᱚᱜᱼᱟ, ᱛᱟᱦᱚᱞᱮ ᱠᱷᱟᱱ ᱦᱚᱭᱛᱳ ᱠᱳᱱᱳ ᱠᱟᱨᱚᱱ ᱛᱮ ᱚᱥᱩᱵᱤᱫᱷᱟ ᱦᱩᱭ ᱠᱚᱜ ᱞᱮᱠᱷᱟᱱ ᱛᱚ ᱚᱱᱟ ᱫᱚ ᱟᱹᱛᱩ ᱦᱚᱲ ᱫᱚ ᱵᱟᱝ ᱠᱚ ᱧᱮᱞ ᱛᱟᱹᱞᱤᱧ ᱠᱮᱭᱟ ᱥᱮ᱾ ᱦᱮᱸ, ᱦᱮᱸ, ᱦᱮᱸ᱾ ᱦᱮᱸ, ᱟᱨ ᱟᱹᱞᱤᱧ ᱫᱚᱞᱤᱧ ᱪᱮᱥᱴᱟᱭᱮᱫᱟ, ᱱᱤᱛᱚᱜ ᱨᱮᱦᱚᱸ ᱟᱨᱦᱚᱸ ᱞᱤᱧ ᱪᱮᱥᱴᱟᱭᱮᱫᱟ ᱡᱟᱛᱮ ᱟᱹᱛᱩ ᱨᱮᱱᱟᱜ ᱵᱷᱟᱹᱞᱤ ᱦᱩᱭᱩᱜ ᱢᱟ ᱥᱮ ᱫᱤᱥᱚᱢ ᱨᱮᱱᱟᱜ ᱵᱷᱟᱹᱞᱤ ᱦᱩᱭᱩᱜ᱾ ᱦᱮᱸ᱾ ᱛᱮᱦᱮᱧᱟᱜ ᱱᱤᱭᱩᱡᱽ ᱯᱮᱯᱟᱨ ᱨᱮ ᱧᱮᱞᱟᱵᱮᱱ ᱦᱟᱸᱜ ᱢᱤᱫᱴᱤᱡ ᱚᱰᱚᱠ ᱠᱟᱱᱟ ᱡᱮ, ᱦᱮᱸ, ᱦᱮᱸ᱾ ᱱᱚᱣᱟ ᱟᱞᱮ ᱟᱹᱛᱩ ᱨᱮᱱᱟᱜ ᱡᱟᱦᱟᱸ ᱫᱚ ᱥᱚᱨᱠᱟᱨᱤ ᱢᱤᱫᱴᱤᱡ ᱯᱨᱟᱛᱷᱚᱢᱤᱠ ᱵᱤᱫᱽᱫᱟᱞᱚᱭ ᱢᱮᱱᱟᱜᱼᱟ, ᱚᱱᱟ ᱪᱷᱟᱲᱟ ᱫᱚ ᱮᱴᱟᱜᱟᱜ ᱫᱚ ᱵᱟᱹᱱᱩᱜᱼᱟ᱾ ᱦᱮᱸ᱾ ᱛᱚ ᱚᱱᱟᱨᱮ ᱛᱮᱦᱮᱧ ᱱᱚᱣᱟ ᱟᱹᱞᱤᱧᱟᱜ ᱥᱳᱥᱟᱞ ᱢᱤᱰᱤᱭᱟ ᱵᱷᱟᱭᱨᱟᱞ ᱠᱷᱟᱹᱛᱤᱨ ᱛᱮ 38 ᱞᱚᱠᱠᱷᱚ ᱴᱟᱠᱟ ᱥᱮᱱᱥᱮᱱ ᱟᱠᱟᱱᱟ᱾ ᱛᱚ ᱚᱱᱟ ᱦᱚᱸᱛᱚ ᱢᱤᱫᱴᱤᱡ ᱜᱚᱨᱚᱵᱟᱱ ᱵᱮᱯᱟᱨ ᱠᱟᱱ ᱜᱮᱭᱟ, ᱟᱹᱛᱩ ᱨᱮ ᱱᱚᱝᱠᱟᱱᱟᱜ ᱡᱤᱱᱤᱥ ᱦᱩᱭᱱᱟ᱾ ᱛᱚ ᱜᱟᱛᱮ ᱠᱚ, ᱥᱟᱶ ᱥᱟᱶᱛᱮ ᱟᱨᱦᱚᱸ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱵᱚᱱ ᱵᱟᱲᱟᱭ ᱧᱟᱢ ᱠᱮᱫᱟ ᱡᱮ ᱵᱚᱞᱮ ᱡᱮᱞᱮᱧ ᱥᱟᱹᱨᱤᱧ ᱟᱛᱳ ᱨᱮ ᱡᱟᱦᱟᱸ ᱯᱨᱟᱛᱷᱚᱢᱤᱠ ᱵᱤᱫᱽᱫᱟᱞᱚᱭ ᱢᱮᱱᱟᱜᱼᱟ, ᱚᱱᱟ ᱵᱤᱫᱽᱫᱟᱞᱚᱭ ᱧᱩᱛᱩᱢ ᱛᱮ ᱯᱚᱥᱪᱤᱢ ᱵᱚᱝᱜᱚ ᱥᱚᱨᱠᱟᱨ ᱱᱟᱦᱟᱜ 38 ᱞᱚᱠᱠᱷᱚ ᱥᱟᱝᱥᱚᱱ ᱮ ᱯᱟᱥ ᱟᱠᱟᱫᱼᱟ᱾ ᱵᱟᱝᱢᱟ ᱱᱚᱝᱠᱟ ᱵᱟᱲᱟᱭᱚᱜ ᱠᱟᱱᱟ, ᱥᱚᱢᱟᱡᱽ ᱵᱟᱵᱟ ᱟᱡ ᱱᱤᱡᱮᱨ ᱢᱚᱪᱟᱛᱮᱭ ᱞᱟᱹᱭ ᱠᱮᱫᱟ᱾ ᱱᱚᱣᱟ ᱢᱟ ᱟᱹᱰᱤ ᱜᱚᱨᱵ ᱨᱮᱱᱟᱜ ᱠᱟᱛᱷᱟ ᱠᱟᱱᱟ, ᱨᱟᱹᱥᱠᱟᱹ ᱨᱮᱱᱟᱜ ᱠᱟᱛᱷᱟ ᱠᱟᱱᱟ ᱜᱟᱛᱮ ᱠᱚ᱾ ᱠᱟᱨᱚᱱ ᱪᱮᱫᱟᱜ ᱥᱮ ᱟᱵᱚᱨᱮᱱ ᱥᱚᱢᱟᱡᱽ ᱵᱟᱵᱟ ᱟᱨ ᱥᱚᱢᱟᱡᱽ ᱜᱚᱜᱚ ᱡᱩᱫᱤ ᱛᱮᱦᱮᱧ ᱵᱟᱝᱠᱤᱱ ᱵᱷᱟᱭᱨᱟᱞ ᱞᱮᱱᱠᱷᱟᱡ ᱥᱮ ᱱᱚᱝᱠᱟ ᱵᱷᱟᱞᱤ ᱡᱩᱫᱤ ᱵᱟᱝᱠᱤᱱ ᱠᱟᱹᱢᱤ ᱞᱮᱠᱷᱟᱡ, ᱛᱮᱦᱮᱧ ᱱᱚᱣᱟ ᱠᱟᱛᱷᱟ ᱡᱟᱦᱟᱸ ᱫᱚ ᱡᱮᱞᱮᱧ ᱥᱮᱨᱮᱧ ᱟᱹᱛᱩ ᱨᱮᱱᱟᱜ ᱯᱨᱟᱛᱷᱚᱢᱤᱠ ᱵᱤᱫᱽᱫᱟᱞᱚᱭ ᱨᱮᱱᱟᱜ ᱡᱟᱦᱟᱸ ᱠᱟᱛᱷᱟ ᱠᱟᱱᱟ, ᱥᱚᱨᱠᱟᱨ ᱦᱟᱹᱵᱤᱡ ᱛᱮ ᱛᱮᱦᱮᱧ ᱦᱟᱹᱨᱤᱡ ᱛᱮ ᱵᱟᱝ ᱥᱮᱴᱮᱨ ᱠᱚᱜᱼᱟ ᱜᱟᱛᱮ ᱠᱚ᱾ ᱱᱚᱣᱟ ᱠᱟᱱ ᱜᱮᱭᱟ ᱥᱟᱪᱟᱭ᱾ ᱛᱟᱦᱚᱞᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ ᱠᱷᱟᱹᱛᱤᱨ ᱛᱮ ᱛᱤᱱᱟᱹᱜ ᱜᱟᱱ ᱥᱚᱢᱟᱡᱽ ᱨᱮ ᱩᱱᱱᱚᱛᱤ ᱦᱩᱭᱩᱜ ᱠᱟᱱᱟ, ᱟᱛᱳ ᱴᱚᱞᱟ ᱨᱮ ᱛᱤᱱᱟᱹᱜ ᱜᱟᱱ ᱩᱱᱱᱚᱛᱤ ᱦᱩᱭᱩᱜ ᱠᱟᱱᱟ, ᱟᱯᱮ ᱤᱱᱟᱹ ᱠᱟᱛᱷᱟ ᱟᱸᱡᱚᱢ ᱠᱟᱛᱮ ᱜᱮᱯᱮ ᱵᱩᱡᱷᱟᱹᱣ ᱫᱟᱲᱮᱭᱟᱜ ᱠᱟᱱᱟ᱾ ᱟᱨ ᱡᱟᱦᱟᱸ ᱞᱮᱠᱟ ᱞᱟᱹᱭ ᱦᱚᱪᱚ ᱠᱮᱫᱟ, ᱯᱮᱯᱟᱨ ᱨᱮᱦᱚᱸ ᱠᱚ ᱪᱷᱟᱯᱟ ᱦᱚᱪᱚ ᱠᱟᱜ ᱜᱮᱭᱟ, ᱢᱮᱱᱠᱷᱟᱱ ᱚᱠᱚᱭ ᱠᱚᱪᱚ ᱵᱚᱱ ᱧᱮᱞ ᱠᱟᱜ ᱪᱚ, ᱚᱠᱚᱭ ᱠᱚᱪᱚ ᱵᱟᱝ ᱵᱚᱱ ᱧᱮᱞ ᱠᱟᱜ᱾ ᱛᱚᱵᱮ ᱟᱨ ᱜᱟᱛᱮ ᱠᱚ, ᱟᱯᱮ ᱜᱩᱱᱟᱹᱱᱚᱜ ᱛᱟᱵᱚᱱ ᱯᱮ, ᱦᱩᱫᱤᱥᱚᱜ ᱛᱟᱵᱚᱱ ᱯᱮ, ᱵᱤᱪᱟᱹᱨ ᱛᱟᱵᱚᱱ ᱯᱮ, ᱪᱮᱠᱟ ᱱᱩᱠᱤᱱ ᱦᱚᱲ ᱠᱳᱱᱳ ᱫᱤᱱ ᱜᱟᱹᱞᱛᱤ ᱠᱤᱱ ᱠᱟᱹᱢᱤ ᱫᱟᱲᱮᱭᱟᱜᱼᱟ, ᱵᱟᱹᱲᱤᱡ ᱠᱤᱱ ᱠᱟᱹᱢᱤ ᱫᱟᱲᱮᱭᱟᱜᱼᱟ? ᱡᱩᱫᱤ ᱴᱟᱠᱟ ᱯᱚᱭᱥᱟ ᱨᱮᱱᱟᱜ ᱞᱚᱵᱽ ᱱᱩᱱᱟᱹᱜ ᱜᱮ ᱛᱟᱦᱮᱱ ᱛᱟᱹᱠᱤᱱ ᱠᱷᱟᱡ, ᱮᱱᱠᱷᱟᱱ ᱜᱟᱛᱮ ᱠᱚ, ᱱᱩᱠᱤᱱ ᱵᱤᱡᱽᱱᱮᱥ ᱠᱤᱱ ᱪᱟᱹᱞᱩ ᱠᱮᱭᱟ ᱥᱮ ᱠᱳᱱᱳ ᱵᱮᱵᱽᱥᱟ ᱠᱤᱱ ᱪᱟᱹᱞᱩ ᱠᱮᱭᱟ, ᱢᱮᱱᱠᱷᱟᱱ ᱩᱱᱠᱤᱱᱟᱜ ᱴᱷᱤᱠ ᱢᱚᱛᱚ ᱟᱹᱠᱤᱱᱟᱜ ᱡᱚᱢ ᱧᱩ ᱵᱟᱝ ᱠᱩᱞᱟᱹᱜ ᱠᱟᱱ ᱛᱟᱹᱠᱤᱱᱟ, ᱮᱱᱛᱮ ᱨᱮᱦᱚᱸ ᱩᱱᱠᱤᱱ ᱜᱤᱫᱽᱨᱟᱹ ᱴᱤᱭᱩᱥᱚᱱ ᱠᱤᱱ ᱯᱟᱲᱦᱟᱣᱮᱫ ᱠᱚᱣᱟ ᱥᱮ ᱱᱚᱞᱮᱡᱽ ᱠᱤᱱ ᱮᱢᱟ ᱠᱚ ᱠᱟᱱᱟ, ᱵᱩᱫᱽᱫᱷᱤ ᱜᱮᱭᱟᱱ ᱠᱤᱱ ᱵᱟᱴᱟᱣ ᱠᱚ ᱠᱟᱱᱟ᱾ ᱱᱚᱣᱟ ᱢᱟ ᱟᱹᱰᱤ ᱜᱚᱨᱵ ᱨᱮᱱᱟᱜ ᱠᱟᱛᱷᱟ ᱠᱟᱱᱟ, ᱟᱹᱰᱤ ᱢᱟᱨᱟᱝ ᱥᱟᱨᱦᱟᱣᱟᱱ ᱠᱟᱛᱷᱟ ᱠᱟᱱᱟ᱾ ᱟᱨ ᱚᱱᱟ ᱡᱟᱭᱜᱟ ᱨᱮ ᱟᱵᱚ ᱪᱮᱫ ᱵᱚᱱ ᱪᱮᱠᱟᱭᱮᱫᱟ? ᱩᱱᱠᱤᱱ ᱤᱞᱡᱟᱢ ᱵᱚᱱ ᱞᱟᱜᱟᱣ ᱠᱤᱱ ᱠᱟᱱᱟ, ᱩᱱᱠᱤᱱ ᱠᱤᱱ ᱫᱷᱳᱠᱟᱵᱟᱡᱽ ᱠᱟᱱᱟ, ᱩᱱᱠᱤᱱ ᱴᱟᱠᱟ ᱠᱤᱱ ᱡᱚᱢ ᱠᱮᱫᱟ, ᱱᱚᱝᱠᱟ ᱟᱭᱢᱟ ᱜᱟᱱ ᱠᱟᱛᱷᱟ ᱵᱚᱱ ᱨᱚᱲ ᱮᱫᱟ᱾ ᱛᱚᱵᱮ ᱱᱚᱣᱟ ᱠᱚ ᱠᱟᱛᱷᱟ ᱡᱟᱦᱟᱸᱭ ᱜᱮᱯᱮ ᱢᱮᱱᱫᱟ ᱵᱚᱭᱦᱟ, ᱱᱚᱣᱟ ᱫᱚ ᱜᱟᱞᱟᱛ ᱠᱟᱱᱟ, ᱮᱠᱫᱚᱢ ᱵᱷᱩᱞᱤᱧ ᱢᱮᱛᱟᱜ ᱠᱟᱱᱟ ᱱᱚᱣᱟ ᱫᱚ᱾ ᱛᱚ ᱱᱚᱣᱟ ᱠᱚ ᱪᱮᱛᱟᱱ ᱛᱮ ᱟᱨᱦᱚᱸ ᱱᱟᱦᱟᱜ ᱱᱤᱭᱟᱹ ᱛᱟᱭᱚᱢ ᱨᱮ ᱟᱨᱦᱚᱸ ᱢᱤᱫᱴᱟᱝ ᱵᱷᱤᱰᱤᱭᱳ ᱦᱤᱡᱩᱜ ᱠᱟᱱᱟ, ᱚᱱᱟ ᱵᱷᱤᱰᱤᱭᱳ ᱚᱵᱚᱥᱥᱳᱭ ᱧᱮᱞ ᱛᱟᱵᱚᱱ ᱯᱮ ᱱᱟᱦᱟᱜ᱾ ᱱᱤᱭᱟᱹ ᱢᱟᱯᱮ ᱧᱮᱞ ᱠᱮᱫ ᱜᱮᱭᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱱᱤᱭᱟᱹ ᱛᱟᱭᱚᱢ ᱨᱮ ᱡᱟᱦᱟᱸ ᱵᱷᱤᱰᱤᱭᱳᱧ ᱟᱯᱞᱳᱰᱟ ᱱᱟᱦᱟᱜ, ᱚᱱᱟ ᱵᱷᱤᱰᱤᱭᱳ ᱨᱮ ᱥᱚᱢᱯᱩᱨᱱᱚ ᱵᱷᱟᱵᱮ ᱱᱚᱣᱟ ᱠᱚ ᱵᱤᱥᱚᱭ ᱛᱮᱧ ᱞᱟᱹᱭ ᱟᱵᱚᱱᱟ᱾ ᱛᱚ ᱪᱚᱞᱚ ᱮᱱᱠᱷᱟᱱ ᱜᱟᱛᱮ ᱠᱚ, ᱞᱟᱦᱟ ᱥᱮᱫ ᱵᱚᱱ ᱧᱮᱞ ᱞᱮᱛᱟᱭ ᱜᱮ ᱠᱚᱞ ᱨᱮᱠᱚᱨᱰᱤᱝ ᱨᱮ ᱪᱮᱫ ᱮ ᱢᱮᱱᱫᱟ᱾ ᱚᱠᱚᱭ ᱯᱚᱥᱪᱤᱢ ᱵᱚᱝᱜᱚ ᱥᱚᱨᱠᱟᱨ ᱢᱟᱫᱽᱫᱷᱚᱢ ᱛᱮ? ᱦᱮᱸ, ᱩᱱᱤ ᱥᱮᱱᱥᱮᱱ ᱠᱮᱫᱟᱭ᱾ ᱦᱮᱸ, ᱦᱮᱸ, ᱦᱮᱸ᱾ ᱛᱚ ᱦᱚᱭᱛᱳ ᱟᱹᱛᱩ ᱨᱮᱱᱟᱜ ᱜᱮᱥᱮ ᱢᱤᱫᱴᱤᱡ ᱵᱷᱟᱹᱞᱤ ᱦᱩᱭᱱᱟ᱾ ᱦᱮᱸ, ᱦᱮᱸ, ᱚᱵᱚᱥᱥᱳᱭ, ᱚᱵᱚᱥᱥᱳᱭ᱾ ᱛᱤᱱᱟᱹᱜ ᱛᱟᱦᱚᱞᱮ, ᱛᱤᱱᱟᱹᱜ, 38 ᱞᱟᱠᱷ? ᱦᱮᱸ, 38 ᱞᱟᱠᱷ ᱴᱟᱠᱟ ᱥᱮᱱᱥᱮᱱ ᱮᱱᱟ᱾ ᱦᱩᱭᱱᱟ? ᱦᱩᱭ ᱠᱟᱱᱟ ᱚᱞᱨᱮᱰᱤ᱾ ᱟᱪᱪᱷᱟ, ᱟᱪᱪᱷᱟ, ᱟᱪᱪᱷᱟ᱾ ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱟᱫᱚ ᱧᱮᱞ ᱵᱮᱱ, ᱟᱹᱞᱤᱧᱟᱜ ᱫᱚ ᱵᱮᱠᱛᱤᱜᱚᱛᱚ ᱢᱚᱛᱟᱢᱚᱛ ᱪᱮᱫ ᱦᱚᱸ ᱵᱟᱹᱱᱩᱜᱼᱟ᱾ ᱟᱹᱞᱤᱧ ᱫᱚ ᱡᱟᱦᱟᱸ ᱛᱤᱱᱟᱹᱜ ᱫᱤᱥᱚᱢ ᱦᱚᱲ ᱞᱤᱧ ᱞᱟᱹᱭ ᱟᱠᱚ ᱠᱟᱱᱟ, ᱥᱟᱹᱨᱤ ᱠᱟᱛᱷᱟ ᱜᱮᱞᱤᱧ ᱞᱟᱹᱭ ᱟᱠᱚ ᱠᱟᱱᱟ᱾ ᱟᱹᱞᱤᱧ ᱫᱚ ᱵᱟᱝ, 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 ᱴᱷᱤᱠ, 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 ᱴᱷᱤᱠ᱾ ᱟᱵᱮᱱ, ᱵᱟᱝ, ᱵᱟᱝ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱱᱟᱦᱟᱜ ᱟᱵᱮᱱ ᱡᱟᱦᱟᱸᱴᱟᱜ ᱜᱮ ᱪᱤᱠᱟᱹᱜ ᱠᱟᱱᱟ, ᱟᱵᱮᱱ ᱛᱟᱞᱟᱨᱮ ᱥᱮ ᱥᱚᱢᱟᱡᱽ ᱨᱮᱱ ᱦᱚᱲ ᱛᱟᱞᱟᱨᱮ, ᱫᱤᱥᱚᱢ ᱦᱚᱲ ᱛᱟᱞᱟᱨᱮ ᱟᱵᱮᱱ ᱥᱟᱹᱨᱤ ᱠᱟᱛᱷᱟ ᱜᱮᱵᱮᱱ ᱜᱟᱞᱢᱟᱨᱟᱜᱼᱟ, ᱥᱟᱹᱨᱤ ᱠᱟᱛᱷᱟ ᱜᱮᱵᱮᱱ ᱞᱟᱹᱭᱟ᱾ ᱮᱠᱫᱚᱢ, ᱮᱠᱫᱚᱢ, ᱮᱠᱫᱚᱢ᱾ ᱪᱮᱫᱟᱜ ᱵᱟᱝ? ᱥᱟᱹᱨᱤ ᱠᱟᱛᱷᱟ ᱪᱷᱟᱲᱟ ᱫᱚ ᱟᱹᱞᱤᱧ ᱵᱟᱝ ᱪᱟᱞᱟᱜ ᱛᱟᱹᱞᱤᱧᱟ, ᱥᱟᱹᱨᱤ ᱠᱟᱛᱷᱟ ᱜᱮᱞᱤᱧ ᱨᱚᱲᱟ᱾ ᱮᱠᱵᱟᱨᱮ ᱡᱚᱛᱚ ᱠᱷᱚᱡ ᱯᱟᱹᱦᱤᱞ ᱨᱮ ᱢᱟᱲᱟᱝ ᱠᱟᱛᱷᱟ ᱫᱚ ᱱᱚᱣᱟ ᱠᱟᱱᱟ, ᱥᱟᱹᱨᱤ ᱠᱟᱛᱷᱟ᱾ ᱟᱨ ᱥᱟᱹᱨᱤ ᱠᱷᱚᱡ ᱪᱮᱛᱟᱱ ᱨᱮᱫᱚ ᱪᱮᱫ ᱦᱚᱸ ᱵᱟᱹᱱᱩᱜ᱾ ᱵᱟᱹᱱᱩᱜᱼᱟ᱾ ᱱᱮᱜᱼᱮ ᱱᱤᱭᱟᱹ ᱜᱮ ᱤᱧ ᱴᱷᱮᱱ ᱤᱧᱟᱹᱜ ᱟᱨᱫᱟᱥ ᱟᱵᱮᱱ ᱴᱷᱮᱱ ᱛᱟᱦᱮᱱ ᱠᱟᱱᱟ, ᱡᱟᱦᱟᱸᱴᱟᱜ ᱜᱮᱵᱮᱱ ᱜᱟᱯᱟᱞ ᱢᱟᱨᱟᱜᱼᱟ, ᱵᱚᱞᱮ ᱠᱷᱩᱞᱟᱢ ᱠᱷᱩᱞᱟ, ᱢᱟᱱᱮ ᱳᱯᱮᱱ ᱵᱮᱱ ᱜᱟᱞᱢᱟᱨᱟᱜᱼᱟ, ᱩᱠᱩ ᱪᱩᱠᱩ ᱫᱟᱱᱟᱝ ᱨᱮᱱᱟᱜ ᱠᱳᱱᱳ ᱠᱟᱨᱵᱟᱨ ᱜᱮ ᱵᱟᱹᱱᱩᱜᱼᱟ᱾ ᱠᱟᱨᱚᱱ ᱪᱮᱫᱟᱜ ᱥᱮ ᱟᱵᱮᱱ ᱪᱮᱛᱟᱱ ᱨᱮ ᱫᱤᱥᱚᱢ ᱦᱚᱲᱟᱜ ᱟᱹᱰᱤ ᱜᱟᱱ ᱯᱟᱹᱛᱭᱟᱹᱣ ᱢᱮᱱᱟᱜᱼᱟ, ᱟᱹᱰᱤ ᱜᱟᱱ ᱵᱤᱥᱥᱟᱹᱥ ᱢᱮᱱᱟᱜᱼᱟ᱾ ᱠᱟᱛᱷᱟᱢ ᱵᱩᱡᱷᱟᱹᱣ ᱫᱟ? ᱚᱵᱚᱥᱥᱳᱭ, ᱚᱵᱚᱥᱥᱳᱭ, ᱟᱹᱞᱤᱧ ᱦᱚᱸᱞᱤᱧ ᱵᱩᱡᱽ ᱫᱟᱲᱮᱭᱟᱜ ᱠᱟᱱᱟ᱾ ᱢᱟᱱᱮ ᱵᱤᱥᱥᱟᱹᱥ ᱯᱟᱹᱛᱭᱟᱹᱣ ᱟᱹᱰᱤ ᱠᱟᱡᱟᱠ ᱢᱮᱱᱟᱜᱼᱟ᱾ ᱛᱚ ᱭᱟᱨ ᱜᱟᱛᱮ ᱠᱚ, ᱥᱚᱢᱟᱡᱽ ᱵᱟᱵᱟ ᱟᱨ ᱤᱧ ᱛᱟᱞᱟᱨᱮ ᱡᱟᱦᱟᱸ ᱠᱚᱞ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱛᱤᱱᱟᱹᱜ ᱜᱟᱱ ᱥᱟᱪᱟᱭ ᱢᱮᱱᱟᱜᱼᱟ ᱠᱟᱛᱷᱟ ᱨᱮ, ᱟᱯᱮ ᱯᱮ ᱵᱩᱡᱷᱟᱹᱣ ᱠᱮᱫ ᱜᱮᱭᱟ᱾ ᱪᱮᱫ ᱠᱷᱟᱹᱛᱤᱨ ᱛᱮ ᱚᱱᱟ ᱢᱟᱴᱷ ᱨᱮ ᱩᱱ ᱦᱤᱞᱳᱜ ᱵᱟᱭ ᱪᱟᱞᱟᱣ ᱫᱟᱲᱮᱭᱟᱫᱟ, ᱚᱱᱟ ᱨᱮᱱᱟᱜ ᱠᱩᱠᱞᱤ ᱨᱮᱱᱟᱜ ᱛᱮᱞᱟ ᱟᱯᱮ ᱚᱵᱚᱥᱥᱳᱭ ᱯᱮ ᱧᱟᱢ ᱪᱩᱠᱟᱹᱣ ᱠᱮᱫᱟ᱾ ᱠᱟᱨᱚᱱ ᱠᱟᱨᱚᱱ ᱟᱹᱰᱤ ᱟᱭᱢᱟ ᱦᱚᱲ ᱜᱮ ᱰᱟᱣᱩᱴ ᱨᱮᱯᱮ ᱛᱟᱦᱮᱸ ᱠᱟᱱᱟ, ᱟᱭᱢᱟ ᱦᱚᱲ ᱜᱮ ᱱᱚᱝᱠᱟ ᱦᱩᱫᱤᱥ ᱪᱤᱱᱛᱟᱹ ᱨᱮᱯᱮ ᱛᱟᱦᱮᱸ ᱠᱟᱱᱟ ᱡᱮ ᱥᱚᱢᱟᱡᱽ ᱵᱟᱵᱟ ᱟᱹᱛᱩ ᱵᱟᱹᱭᱥᱤ ᱥᱮ ᱟᱹᱛᱩ ᱜᱟᱯᱟᱞᱢᱟᱨᱟᱣ ᱨᱮ ᱪᱮᱫᱟᱜ ᱵᱟᱭ ᱥᱮᱴᱮᱨ ᱞᱮᱱᱟ᱾ ᱛᱚ ᱚᱱᱟ ᱵᱟᱭ ᱥᱮᱴᱮᱨ ᱞᱮᱱᱟ, ᱚᱱᱟ ᱨᱮᱱᱟᱜ ᱡᱟᱵᱟᱵ ᱱᱟᱦᱟᱜ ᱯᱮ ᱧᱟᱢ ᱪᱩᱠᱟᱹ ᱠᱮᱫ ᱜᱮᱭᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱪᱟᱭ᱾ ᱡᱟᱦᱟᱸ ᱞᱮᱠᱟ ᱞᱟᱹᱭ ᱠᱮᱫᱟ, ᱟᱡ ᱨᱮᱱ ᱵᱟᱵᱟ ᱡᱟᱦᱟᱸᱭ ᱠᱟᱱᱟᱭ, ᱚᱥᱩᱵᱤᱫᱷᱟ, ᱫᱩᱠ ᱨᱮ, ᱵᱤᱯᱚᱫ ᱨᱮ, ᱡᱟᱦᱟᱸ ᱨᱩᱣᱟᱹ ᱟᱡᱟᱨ ᱛᱮ ᱡᱟᱲᱟᱣ ᱞᱮᱱᱟ, ᱚᱱᱟ ᱠᱷᱟᱹᱛᱤᱨ ᱛᱮ ᱦᱚᱥᱯᱤᱴᱟᱞ ᱮ ᱪᱟᱞᱟᱣ ᱞᱮᱱᱟ, ᱚᱱᱟ ᱠᱷᱟᱹᱛᱤᱨ ᱛᱮ ᱱᱟᱦᱟᱜ ᱢᱟᱴᱷ ᱨᱮ ᱵᱟᱭ ᱪᱟᱞᱟᱣ ᱫᱟᱲᱮ ᱠᱟᱣᱫᱟ ᱚᱱᱟ ᱫᱩᱯᱲᱩᱵ ᱨᱮ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱱᱚᱣᱟ ᱨᱮᱱᱟᱜ ᱥᱟᱣᱟᱞ ᱟᱯᱮᱭᱟᱜ ᱜᱩᱰᱜᱩᱰᱟᱹᱜ ᱠᱟᱱ ᱛᱟᱦᱮᱱᱟ, ᱚᱱᱟ ᱨᱮᱱᱟᱜ ᱮᱱᱥᱟᱨ ᱡᱟᱦᱟᱸ ᱛᱤᱞᱟ ᱠᱟᱱᱟ ᱧᱟᱢ ᱠᱮᱫᱟ ᱯᱮ᱾ ᱵᱷᱤᱰᱤᱭᱳ ᱨᱮᱱᱟᱜ ᱠᱟᱛᱷᱟ ᱪᱮᱛᱟᱱ ᱛᱮ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ, ᱚᱵᱚᱥᱥᱳᱭ ᱤᱧ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ ᱟᱨ ᱚᱱᱟ ᱦᱤᱥᱟᱹᱵ ᱞᱮᱠᱟᱛᱮ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾